ᱡᱚᱭ ᱢᱟᱹᱥᱤ, ᱯᱨᱮᱡᱽ ᱫᱟ ᱞᱚᱨᱰ, ᱦᱟᱞᱮᱞᱩᱭᱟ᱾ ᱯᱨᱚᱵᱷᱩᱣᱟᱜ ᱢᱚᱦᱤᱢᱟ ᱦᱩᱭᱩᱜ ᱛᱟᱭᱢᱟ᱾ ᱛᱤᱦᱤᱧ ᱟᱨᱦᱚᱸ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱮᱧ ᱟᱛᱟᱝ ᱫᱟᱨᱟᱢᱮᱫ ᱵᱚᱱ ᱠᱟᱹᱱᱟᱹᱧ᱾ ᱟᱨ ᱟᱥᱚᱜ ᱠᱟᱹᱱᱟᱹᱧ ᱟᱯᱮ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱟᱨ ᱡᱩᱫᱤ ᱡᱟᱦᱟᱸᱭ ᱢᱩᱥᱠᱤᱞ ᱨᱮ ᱢᱮᱱᱟᱜ ᱯᱮ ᱠᱷᱟᱱ, ᱛᱚ ᱠᱚᱢᱮᱱᱴ ᱵᱚᱠᱥ ᱨᱮᱯᱮ ᱞᱟᱹᱭ ᱫᱟᱲᱮᱧᱟ, ᱟᱨ ᱚᱸᱰᱮ ᱟᱯᱮ ᱵᱟᱠᱷᱨᱟᱧ ᱠᱚᱭᱟ ᱡᱮ ᱤᱥᱥᱚᱨ ᱟᱯᱮ ᱜᱚᱲᱚ ᱟᱯᱮ᱾ ᱛᱚ ᱛᱤᱦᱤᱧ ᱟᱨᱦᱚᱸ ᱱᱟᱣᱟ ᱠᱟᱛᱷᱟ ᱟᱛᱮᱧ ᱦᱮᱡ ᱠᱟᱱᱟ᱾ ᱟᱥᱚᱜ ᱠᱟᱹᱱᱟᱹᱧ ᱱᱚᱣᱟ ᱤᱥᱥᱚᱨ ᱠᱟᱛᱷᱟ ᱟᱸᱡᱚᱢ ᱛᱮ ᱟᱯᱮ ᱯᱮ ᱵᱩᱡᱷᱟᱹᱣᱟ ᱟᱨ ᱤᱥᱥᱚᱨ ᱟᱯᱮ ᱵᱷᱚᱨ ᱟᱯᱮᱭᱟ᱾ ᱠᱟᱨᱚᱱ ᱱᱚᱣᱟ ᱫᱷᱟᱹᱨᱛᱤ ᱨᱮ ᱟᱵᱚ ᱡᱤᱣᱮᱫ ᱢᱮᱱᱟᱜ ᱵᱚᱱᱟ ᱛᱷᱚᱲᱟ ᱫᱤᱱ ᱞᱟᱹᱜᱤᱫ ᱜᱮ, ᱟᱨ ᱛᱷᱚᱲᱟ ᱫᱤᱱ ᱛᱟᱭᱱᱚᱢ ᱦᱚᱭᱥᱮ ᱟᱵᱚ ᱪᱟᱞᱟᱜ ᱦᱩᱭᱩᱜ ᱛᱟᱵᱚᱱᱟ᱾ ᱚᱠᱚᱭ ᱪᱚ ᱞᱟᱦᱟ ᱨᱮᱜᱮ ᱪᱟᱞᱟᱜᱼᱟ, ᱚᱠᱚᱭ ᱪᱚ ᱛᱟᱭᱱᱚᱢ ᱛᱮ ᱪᱟᱞᱟᱜᱼᱟ, ᱢᱮᱱᱠᱷᱟᱱ ᱪᱟᱞᱟᱜ ᱢᱟ ᱢᱤᱫ ᱫᱤᱱ ᱢᱟ ᱞᱟᱜᱟᱣ ᱵᱚᱱᱟ, ᱢᱤᱫ ᱫᱤᱱ ᱵᱚᱱ ᱪᱟᱞᱟᱜ ᱜᱮᱭᱟ ᱵᱚᱱ, ᱥᱮ ᱱᱚᱣᱟ ᱫᱷᱟᱹᱨᱛᱤ ᱠᱷᱚᱱ ᱵᱚᱱ ᱪᱟᱞᱟᱜ ᱟᱵᱚᱱ, ᱵᱟᱵᱚᱱ ᱛᱟᱦᱮᱱᱟ ᱚᱱᱟ ᱫᱷᱟᱹᱨᱛᱤ ᱨᱮᱫᱚ᱾ ᱢᱮᱱᱠᱷᱟᱱ ᱟᱵᱚ ᱯᱨᱚᱵᱷᱩ ᱨᱮᱱ ᱵᱤᱥᱣᱟᱹᱥᱤ ᱠᱚ ᱞᱟᱹᱜᱤᱫ ᱫᱚ ᱵᱚᱛᱚᱨ ᱨᱮᱭᱟᱜ ᱠᱟᱛᱷᱟ ᱵᱟᱝ ᱠᱟᱱᱟ, ᱠᱩᱥᱤ ᱨᱮᱭᱟᱜ ᱠᱟᱛᱷᱟ ᱠᱟᱱᱟ ᱡᱮ ᱟᱵᱚ ᱱᱚᱣᱟ ᱫᱷᱟᱹᱨᱛᱤ ᱵᱚᱱ ᱵᱟᱹᱜᱤᱭᱟᱜ ᱠᱷᱟᱡ ᱥᱮᱨᱢᱟ ᱨᱮᱵᱚᱱ ᱛᱟᱦᱮᱱᱟ ᱡᱟᱭᱡᱩᱜᱽ, ᱟᱨ ᱚᱸᱰᱮ ᱫᱩᱠ ᱠᱚᱥᱴᱚ ᱵᱟᱵᱚᱱ ᱧᱟᱢᱟ, ᱛᱚ ᱢᱩᱥᱠᱤᱞ ᱢᱩᱦᱤᱢ ᱥᱮ ᱨᱩᱣᱟᱹ ᱦᱟᱹᱥᱩ ᱦᱚᱸ ᱵᱟᱵᱚᱱ ᱧᱟᱢᱟ, ᱟᱨ ᱵᱟᱝ ᱯᱟᱲᱟᱣ ᱵᱚᱱᱟ, ᱚᱸᱰᱮ ᱫᱚ ᱟᱹᱰᱤ ᱥᱟᱹᱱᱛᱤ ᱢᱮᱱᱟᱜᱼᱟ᱾ ᱛᱚ ᱚᱱᱟ ᱪᱟᱞᱟᱜ ᱞᱟᱦᱟᱨᱮ, ᱟᱵᱚ ᱱᱚᱣᱟ ᱫᱷᱟᱹᱨᱛᱤ ᱠᱷᱚᱱ ᱪᱟᱞᱟᱜ ᱞᱟᱦᱟᱨᱮ ᱱᱚᱣᱟ ᱟᱨ ᱛᱤᱱᱟᱹᱜ ᱫᱤᱱ ᱥᱮ ᱛᱤᱱᱟᱹᱜ ᱵᱚᱪᱷᱚᱨ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱ ᱡᱤᱣᱮᱫ, ᱛᱚ ᱡᱤᱣᱮᱫ ᱛᱟᱦᱮᱱ ᱵᱷᱳᱨ ᱨᱮ ᱡᱮᱢᱚᱱ ᱟᱵᱚ ᱢᱟᱹᱥᱤ ᱥᱚᱸᱜᱮ ᱢᱚᱡᱽ ᱛᱮᱵᱚᱱ ᱛᱟᱦᱮᱱ, ᱟᱨ ᱩᱱᱤ ᱥᱚᱸᱜᱮ ᱯᱷᱮᱞᱳᱥᱤᱯ ᱢᱚᱡᱽ ᱛᱮᱵᱚᱱ ᱫᱚᱦᱚᱭ᱾ ᱟᱨ ᱚᱱᱟ ᱞᱟᱹᱜᱤᱫ ᱛᱮ ᱟᱵᱚ ᱡᱤᱣᱮᱫ ᱛᱟᱦᱮᱱ ᱞᱟᱹᱜᱤᱫ ᱛᱮ ᱟᱵᱚ ᱦᱚᱸ ᱠᱩᱨᱩᱢᱩᱴᱩ ᱦᱩᱭᱩᱜᱼᱟ ᱤᱥᱥᱚᱨ ᱥᱚᱸᱜᱮ ᱛᱟᱦᱮᱱ ᱞᱟᱹᱜᱤᱫ ᱛᱮ, ᱟᱨ ᱡᱮᱢᱚᱱ ᱡᱟᱭᱡᱩᱜᱽ ᱵᱚᱱ ᱡᱤᱣᱮᱫ ᱵᱚᱱ ᱛᱟᱦᱮᱱ᱾ ᱪᱮᱫ ᱞᱮᱠᱟ ᱵᱚᱱ ᱢᱮᱱ ᱠᱮᱭᱟ, ᱢᱤᱫᱴᱮᱡ ᱠᱟᱹᱴᱤᱡ ᱜᱤᱫᱽᱨᱟᱹ ᱥᱮ ᱵᱟᱞᱮ ᱜᱤᱫᱽᱨᱟᱹ, ᱵᱟᱞᱮ ᱜᱤᱫᱽᱨᱟᱹ ᱫᱚ ᱩᱱᱤ ᱦᱟᱨᱟᱜ ᱞᱟᱹᱜᱤᱫ ᱛᱮ, ᱢᱚᱡᱽ ᱛᱮ ᱠᱮᱴᱮᱡ ᱠᱟᱛᱮ ᱦᱟᱨᱟᱜ ᱵᱩᱨᱩᱜ ᱞᱟᱹᱜᱤᱫ ᱛᱮ ᱩᱱᱤ ᱫᱚ ᱢᱚᱡᱽ ᱡᱚᱢᱟᱜ ᱞᱟᱜᱟᱣᱟᱭᱟ᱾ ᱩᱱᱤ ᱠᱟᱹᱴᱤᱡ ᱵᱟᱞᱮ ᱜᱤᱫᱽᱨᱟᱹ ᱫᱚ ᱢᱚᱡᱽ ᱛᱮ ᱡᱚᱢᱟᱜ ᱮᱢᱟᱭ ᱦᱩᱭᱩᱜᱼᱟ᱾ ᱟᱨ ᱚᱱᱟ ᱢᱚᱡᱽ ᱛᱮ ᱡᱚᱢ ᱯᱟᱲᱟᱣ ᱞᱮᱱ ᱠᱷᱟᱡ ᱛᱚᱵᱮ ᱢᱚᱡᱽ ᱛᱮ ᱦᱮᱞᱛᱷ ᱠᱚ ᱢᱚᱡᱚᱜ ᱛᱟᱭᱟ ᱟᱨ ᱢᱚᱡᱽ ᱛᱮ ᱞᱟᱹᱴᱩᱜ ᱠᱟᱱᱟ ᱥᱮ ᱫᱟᱲᱮᱭᱟᱱ ᱛᱮ ᱠᱮᱴᱮᱡ ᱠᱟᱛᱮ ᱮ ᱦᱟᱨᱟ ᱫᱟᱲᱮᱭᱟᱜ ᱠᱟᱱᱟ᱾ ᱴᱷᱤᱠ ᱚᱱᱠᱟ ᱞᱮᱠᱟ ᱜᱮ ᱟᱵᱚ ᱦᱚᱸ ᱱᱚᱣᱟ ᱟᱵᱚ ᱡᱤᱣᱤ ᱨᱮᱭᱟᱜ ᱡᱚᱢᱟᱜ ᱟᱵᱚ ᱦᱚᱸ ᱞᱟᱜᱟᱣ ᱵᱚᱱ ᱠᱟᱱᱟ, ᱡᱮᱢᱚᱱ ᱡᱤᱣᱤ ᱥᱮᱫ ᱛᱮ ᱟᱨ ᱦᱚᱲᱢᱚ ᱥᱮᱫ ᱠᱷᱚᱱ ᱦᱚᱸ ᱡᱮᱢᱚᱱ ᱵᱚᱱ ᱦᱟᱨᱟᱜ ᱟᱨ ᱵᱚᱱ ᱠᱮᱴᱮᱡᱚᱜ, ᱚᱱᱟ ᱞᱟᱹᱜᱤᱫ ᱛᱮ ᱟᱵᱚ ᱤᱥᱥᱚᱨᱟᱜ ᱠᱟᱛᱷᱟ ᱞᱟᱜᱟᱣ ᱵᱚᱱ ᱠᱟᱱᱟ᱾ ᱟᱨ ᱤᱥᱥᱚᱨᱟᱜ ᱠᱟᱛᱷᱟ ᱠᱟᱱ ᱜᱮᱭᱟ ᱟᱵᱚᱣᱟᱜ ᱡᱤᱣᱤ ᱨᱮᱭᱟᱜ ᱡᱚᱢᱟᱜ ᱫᱚ᱾ ᱟᱨ ᱚᱱᱟ ᱧᱟᱢ ᱞᱟᱹᱜᱤᱫ ᱛᱮ ᱟᱵᱚ ᱵᱟᱭᱵᱮᱞ ᱯᱟᱲᱦᱟᱣ ᱦᱩᱭᱩᱜ ᱛᱟᱵᱚᱱᱟ, ᱟᱸᱡᱚᱢ ᱦᱩᱭᱩᱜ ᱛᱟᱵᱚᱱᱟ, ᱟᱵᱚᱣᱟᱜ ᱢᱚᱱ ᱨᱮᱵᱚᱱ ᱨᱮᱵᱮᱫ ᱫᱚᱦᱚᱭᱟ, ᱟᱨ ᱚᱱᱠᱟ ᱞᱮᱠᱟ ᱛᱮᱜᱮ ᱵᱚᱱ ᱪᱟᱞᱟᱜᱼᱟ, ᱟᱨ ᱵᱚᱱ ᱵᱤᱥᱣᱟᱹᱥᱚᱜᱼᱟ, ᱯᱟᱹᱛᱭᱟᱹᱜ ᱵᱚᱱ ᱚᱱᱟ ᱤᱥᱚᱨ ᱠᱟᱛᱷᱟ ᱨᱮ, ᱟᱨ ᱱᱚᱣᱟ ᱜᱮ ᱟᱵᱚᱣᱟᱜ ᱡᱤᱣᱤ ᱨᱮᱭᱟᱜ ᱡᱚᱢᱟᱜ ᱫᱚ ᱦᱩᱭᱩᱜᱼᱟ᱾ ᱟᱨ ᱠᱷᱟᱹᱞᱤ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱛᱮ ᱠᱷᱟᱹᱞᱤ ᱫᱟᱠᱟ ᱩᱛᱩ ᱵᱚᱱ ᱡᱚᱢ ᱥᱮ ᱠᱚ ᱡᱚᱢᱮᱫ ᱠᱟᱱ, ᱡᱚᱛᱚ ᱦᱚᱲ ᱵᱚᱱ ᱢᱟᱵᱚᱱ ᱡᱚᱢᱮᱫ ᱠᱟᱱᱟ, ᱡᱮᱢᱚᱱ ᱟᱵᱚ ᱡᱤᱣᱮᱫ ᱵᱚᱱ ᱛᱟᱦᱮᱱ᱾ ᱛᱚ ᱫᱟᱠᱟ ᱩᱛᱩ ᱡᱚᱢ ᱛᱮ ᱟᱵᱚ ᱵᱚᱱ ᱡᱤᱣᱮᱫ ᱵᱚᱱ ᱛᱟᱦᱮᱱ ᱠᱟᱱᱟ ᱥᱮ ᱡᱤᱣᱮᱫ ᱢᱮᱱᱟᱜ ᱵᱚᱱᱟ, ᱠᱤᱱᱛᱩ ᱟᱵᱚ ᱢᱟᱹᱥᱤ ᱨᱮᱱ ᱵᱚᱭᱦᱟ ᱢᱤᱥᱨᱟ ᱠᱚ ᱚᱠᱚᱭ ᱵᱚᱱ ᱥᱟᱹᱨᱤᱱᱟᱜ ᱵᱚᱱ ᱵᱟᱰᱟᱭ ᱟᱠᱟᱫᱼᱟ, ᱥᱚ ᱟᱵᱚ ᱱᱚᱣᱟ ᱫᱟᱠᱟ ᱩᱛᱩ ᱡᱚᱢ ᱛᱮᱫᱚ ᱟᱥᱚᱞ ᱡᱤᱣᱮᱫ ᱫᱚ ᱵᱟᱵᱚ ᱢᱮᱱ ᱫᱟᱲᱮᱭᱟᱜᱼᱟ, ᱥᱮ ᱱᱚᱣᱟ ᱢᱚᱛᱚ ᱛᱮᱫᱚ ᱡᱚᱛᱷᱮᱥᱴᱚ ᱫᱚ ᱵᱟᱝ ᱠᱟᱱᱟ, ᱢᱮᱱᱠᱷᱟᱱ ᱱᱚᱣᱟ ᱥᱟᱯᱷᱤᱥᱤᱭᱮᱱᱴ ᱵᱟᱝ ᱠᱟᱱᱟ᱾ ᱮᱱᱠᱷᱟᱱ ᱟᱨᱦᱚᱸ ᱟᱵᱚ ᱞᱟᱜᱟᱣ ᱵᱚᱱᱟ, ᱟᱨ ᱚᱱᱟ ᱞᱟᱹᱜᱤᱫ, ᱚᱱᱟ ᱠᱟᱨᱚᱱ ᱛᱮ ᱟᱵᱚ ᱤᱥᱚᱨᱮ ᱢᱮᱱᱫᱟ ᱡᱮ ᱚᱠᱟᱴᱟᱜ ᱵᱚᱱ ᱡᱚᱢ ᱥᱮ ᱚᱠᱟ ᱟᱵᱚ ᱞᱟᱜᱟᱣ ᱵᱚᱱ ᱡᱟᱹᱨᱩᱲᱟ ᱚᱠᱟᱴᱟᱜ ᱠᱟᱱᱟ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱟᱵᱚ ᱡᱤᱣᱮᱫ ᱛᱟᱦᱮᱱ ᱞᱟᱹᱜᱤᱫ ᱛᱮ, ᱡᱟᱭᱡᱩᱜᱽ ᱡᱤᱣᱮᱫ ᱛᱟᱦᱮᱱ ᱞᱟᱹᱜᱤᱫ ᱛᱮ ᱡᱤᱣᱤ ᱨᱮᱭᱟᱜ ᱟᱵᱚ ᱡᱚᱢᱟᱜ ᱞᱟᱜᱟᱣ ᱵᱚᱱᱟ᱾ ᱟᱨ ᱢᱟᱱᱣᱟ ᱪᱮᱫ ᱞᱮᱠᱟ ᱠᱚ ᱡᱤᱣᱮᱫ ᱠᱚ ᱛᱟᱦᱮᱱᱟ, ᱟᱨ ᱚᱱᱟ ᱞᱟᱹᱜᱤᱫ ᱛᱮ ᱡᱤᱥᱩ ᱢᱟᱹᱥᱤ ᱪᱮᱫ ᱮ ᱢᱮᱱᱫᱟ? ᱛᱚ ᱱᱚᱰᱮ ᱟᱵᱚ ᱵᱚᱱ ᱧᱮᱞ ᱞᱮᱠᱷᱟᱱ ᱵᱟᱭᱵᱮᱞ ᱨᱮ, ᱵᱷᱟᱹᱜᱤ ᱥᱚᱢᱵᱟᱫ ᱢᱟᱛᱷᱟᱭ ᱚᱞ ᱟᱠᱟᱫ 4 ᱨᱮᱭᱟᱜ 3 ᱟᱨ 4 ᱵᱚᱱ ᱯᱟᱲᱦᱟᱣ ᱞᱮᱠᱷᱟᱱ, ᱱᱚᱰᱮ ᱢᱮᱱᱫᱟ ᱡᱮ, ᱠᱷᱟᱱ ᱜᱮ ᱤᱰᱟᱹᱣᱤᱡ ᱫᱚ ᱦᱮᱡ ᱥᱩᱨ ᱠᱟᱛᱮᱭᱮ ᱢᱮᱛᱟ ᱫᱮᱭᱟ, "ᱤᱥᱚᱨ ᱨᱮᱱ ᱦᱚᱯᱚᱱ ᱠᱟᱱ ᱠᱷᱟᱱᱮᱢ, ᱢᱟ ᱢᱮᱱ ᱢᱮ, ᱡᱮᱢᱚᱱ ᱱᱚᱣᱟ ᱠᱚ ᱫᱷᱤᱨᱤ ᱯᱤᱴᱷᱟᱹ ᱦᱩᱭᱩᱜ᱾" ᱟᱨ ᱩᱱᱤ ᱵᱤᱰᱟᱹᱣᱤᱡ ᱫᱚ ᱡᱤᱥᱩ ᱴᱷᱮᱱ ᱦᱮᱡ ᱮᱱᱟᱭ, ᱠᱟᱨᱚᱱ ᱡᱤᱥᱩ ᱢᱟᱹᱥᱤ ᱨᱮᱸᱜᱮᱡ ᱤᱫᱤ ᱠᱟᱱ ᱛᱟᱦᱮᱸᱫ ᱟᱨ ᱫᱟᱠᱟ ᱥᱮ ᱩᱛᱩ ᱠᱚ ᱵᱟᱭ ᱡᱚᱢ ᱠᱟᱫ ᱛᱟᱦᱮᱸᱫ 40 ᱫᱤᱱ, ᱟᱨ ᱩᱱ ᱥᱚᱢᱚᱭ ᱟᱹᱰᱤ ᱞᱟᱸᱜᱟ ᱜᱮ ᱛᱟᱦᱮᱸ ᱠᱟᱱᱟ ᱟᱨ ᱨᱮᱸᱜᱮᱡ ᱤᱫᱤ ᱠᱟᱱ ᱛᱟᱦᱮᱸᱫ᱾ ᱩᱱ ᱥᱚᱢᱚᱭ ᱩᱱᱤ ᱵᱤᱰᱟᱹᱣᱤᱡ ᱫᱚ ᱦᱮᱡ ᱮᱱᱟ ᱟᱨ ᱚᱱᱟ ᱥᱩᱨ ᱨᱮ ᱛᱤᱱᱟᱹᱜ ᱫᱷᱤᱨᱤ ᱠᱚ ᱛᱟᱦᱮᱸ ᱠᱟᱱᱟ ᱟᱨ ᱮ ᱢᱮᱛᱟᱣᱟᱫᱮᱭᱟ, "ᱡᱩᱫᱤ ᱤᱥᱚᱨ ᱦᱚᱯᱚᱱ ᱠᱟᱱ ᱠᱷᱟᱡ ᱮᱢ, ᱛᱚ ᱱᱚᱣᱟ ᱫᱷᱤᱨᱤ ᱢᱮᱛᱟᱜ ᱢᱮ ᱡᱮᱢᱚᱱ ᱯᱤᱴᱷᱟᱹ ᱦᱩᱭᱩᱜ᱾" ᱡᱤᱥᱩ ᱢᱟᱹᱥᱤ ᱪᱮᱫ ᱮ ᱨᱚᱲ ᱨᱩᱣᱟᱹᱲ ᱫᱮᱭᱟ? ᱩᱱᱤ ᱢᱮᱛᱟᱣ ᱫᱮᱭᱟ, ᱢᱮᱱᱠᱷᱟᱱ ᱩᱱᱤ ᱫᱚᱭ ᱨᱚᱲ ᱨᱩᱣᱟᱹᱲ ᱫᱮᱭᱟ, "ᱚᱞ ᱟᱠᱟᱱᱟ, ᱯᱤᱴᱷᱟᱹ ᱢᱚᱛᱮ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮᱜᱮ᱾" ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱟᱱᱣᱟ ᱫᱚ ᱚᱱᱟ ᱨᱩᱴᱤ ᱛᱮ, ᱯᱤᱴᱷᱟᱹ ᱛᱮ ᱡᱤᱣᱮᱫ ᱵᱟᱠᱚ ᱛᱟᱦᱮᱱᱟ, ᱮᱱᱠᱷᱟᱱ ᱚᱠᱟᱴᱟᱜ ᱤᱥᱚᱨᱟᱜ ᱢᱚᱪᱟ ᱠᱷᱚᱱ ᱡᱤᱣᱮᱫ ᱠᱟᱛᱷᱟ ᱛᱩᱫᱩᱜ ᱠᱟᱱ, ᱟᱨ ᱱᱚᱣᱟ ᱠᱟᱛᱷᱟ ᱛᱮᱜᱮ ᱦᱚᱲ ᱫᱚ ᱢᱟᱱᱣᱟ ᱡᱤᱣᱮᱫ ᱠᱚ ᱛᱟᱦᱮᱱᱟ᱾ ᱛᱚ ᱱᱚᱣᱟ ᱠᱟᱛᱷᱟ ᱤᱥᱚᱨᱟᱜ ᱠᱟᱛᱷᱟ ᱠᱟᱱ ᱜᱮᱭᱟ ᱟᱵᱚᱣᱟᱜ ᱡᱤᱣᱤ ᱨᱮᱭᱟᱜ ᱡᱚᱢᱟᱜ ᱫᱚ᱾ ᱚᱱᱟ ᱚᱠᱚᱭ ᱯᱮ ᱟᱸᱡᱚᱢᱮᱫ ᱠᱟᱱ ᱛᱮᱦᱮᱧ, ᱛᱟᱨ ᱢᱟᱱᱮ ᱤᱥᱚᱨᱟᱜ ᱠᱟᱛᱷᱟ ᱚᱠᱚᱭ ᱟᱸᱡᱚᱢᱮᱫ ᱠᱟᱱ ᱟᱨ ᱠᱚ ᱵᱤᱥᱣᱟᱹᱥᱚᱜ ᱠᱟᱱ ᱠᱟᱛᱷᱟ ᱨᱮ, ᱯᱨᱚᱵᱷᱩᱣᱟᱜ ᱠᱟᱛᱷᱟ ᱨᱮ, ᱛᱚ ᱚᱠᱚᱭ ᱟᱯᱱᱟᱨᱮᱫ ᱠᱟᱱ, ᱛᱚ ᱩᱱᱤ ᱫᱚ ᱡᱤᱭᱚᱱ ᱨᱮᱭᱟᱜ, ᱡᱤᱣᱤ ᱨᱮᱭᱟᱜ ᱡᱚᱢᱟᱜ ᱫᱚᱭ ᱦᱟᱛᱟᱣ ᱡᱚᱝ ᱠᱟᱱᱟ᱾ ᱛᱚ ᱚᱱᱟᱛᱮ ᱵᱟᱭᱵᱮᱞ ᱟᱵᱚ ᱵᱟᱲᱟᱭ ᱡᱟᱹᱨᱩᱲ ᱵᱚᱱᱟ, ᱯᱟᱲᱦᱟᱣ ᱵᱚᱱ, ᱠᱷᱚᱡᱽ ᱡᱚᱝᱟ ᱵᱚᱱ, ᱤᱥᱚᱨ ᱴᱷᱮᱱ ᱵᱤᱥᱣᱟᱹᱥ ᱨᱮᱵᱚᱱ ᱛᱟᱦᱮᱱᱟ᱾ ᱠᱟᱨᱚᱱ ᱪᱮᱫᱟᱜ? ᱡᱩᱫᱤ ᱟᱵᱚ ᱦᱚᱲᱢᱚ ᱨᱮᱭᱟᱜ ᱵᱚᱱ ᱡᱚᱢ ᱫᱟ ᱢᱚᱡᱽ ᱢᱚᱡᱽ ᱥᱤᱵᱤᱞ ᱥᱤᱵᱤᱞ ᱡᱤᱞ ᱦᱟᱹᱠᱩ ᱜᱮ ᱟᱭᱢᱟ ᱞᱮᱠᱟ ᱢᱚᱡᱽ ᱢᱚᱡᱽ ᱵᱚᱱ ᱡᱚᱢ ᱫᱟ, ᱛᱚ ᱟᱵᱚ ᱦᱚᱲᱢᱚ ᱢᱚᱡᱽ ᱛᱟᱦᱮᱱᱟ, ᱥᱟᱥᱛᱷᱚ, ᱟᱵᱚᱣᱟᱜ ᱦᱮᱞᱛᱷ ᱢᱚᱡᱽ ᱛᱟᱦᱮᱱᱟ, ᱴᱷᱤᱠ ᱜᱮᱭᱟ᱾ ᱠᱤᱱᱛᱩ ᱡᱩᱫᱤ ᱟᱵᱚ ᱠᱷᱟᱹᱞᱤ ᱦᱚᱲ ᱫᱟᱠᱟ ᱩᱛᱩ ᱵᱚᱱ ᱡᱚᱢ ᱫᱟ ᱟᱨ ᱡᱤᱣᱤ ᱨᱮᱭᱟᱜ ᱡᱩᱫᱤ ᱵᱟᱵᱚᱱ ᱡᱚᱢᱮᱫ ᱠᱟᱱ ᱠᱷᱟᱡ, ᱛᱚ ᱟᱵᱚ ᱢᱤᱫ ᱥᱮᱫ ᱠᱷᱚᱱ ᱵᱚᱱ ᱱᱚᱥᱴᱚᱜ ᱠᱟᱱᱟ ᱵᱚᱱ᱾ ᱛᱚ ᱟᱨ ᱡᱤᱭᱚᱱ, ᱡᱤᱣᱤ ᱥᱮᱫ ᱠᱷᱚᱱ ᱵᱟᱹᱲᱤᱡᱚᱜ ᱠᱟᱱᱟ ᱵᱚᱱ᱾ ᱛᱚ ᱚᱱᱟ ᱠᱟᱨᱚᱱ ᱛᱮ ᱟᱵᱚ ᱚᱱᱟ ᱡᱤᱣᱤ ᱨᱮᱭᱟᱜ ᱡᱚᱢᱟᱜ ᱤᱥᱚᱨ ᱠᱟᱛᱷᱟ ᱫᱤᱱ ᱦᱤᱞᱳᱜ ᱟᱵᱚ ᱞᱟᱜᱟᱣ ᱵᱚᱱᱟ᱾ ᱪᱮᱫ ᱞᱮᱠᱟ ᱫᱤᱱ ᱦᱤᱞᱳᱜ ᱫᱟᱠᱟ ᱵᱚᱱ ᱡᱚᱢᱮᱫ ᱠᱟᱱ, ᱡᱟᱣᱜᱮ ᱥᱮᱛᱟᱜ ᱟᱹᱭᱩᱵ ᱛᱤᱠᱤᱱ ᱡᱟᱦᱟᱸ ᱛᱤᱨᱮᱜᱮ ᱵᱚᱱ ᱧᱟᱢᱮᱫ ᱠᱟᱱ ᱵᱚᱱ ᱡᱚᱢ ᱫᱟᱵᱚᱱ, ᱚᱱᱠᱟ ᱞᱮᱠᱟ ᱜᱮ ᱟᱵᱚ ᱚᱱᱟ ᱡᱤᱣᱤ ᱨᱮᱭᱟᱜ ᱠᱟᱛᱷᱟ, ᱚᱠᱟᱴᱟᱜ ᱤᱥᱚᱨᱟᱜ ᱠᱟᱛᱷᱟ, ᱡᱤᱣᱮᱫ ᱠᱟᱛᱷᱟ ᱟᱵᱚ ᱫᱤᱱ ᱦᱤᱞᱳᱜ ᱞᱟᱜᱟᱣ ᱵᱚᱱ ᱠᱟᱱᱟ, ᱡᱟᱣᱜᱮ ᱞᱟᱜᱟᱣ ᱵᱚᱱᱟ᱾ ᱚᱱᱟᱛᱮ ᱤᱥᱚᱨᱟᱜ ᱠᱟᱛᱷᱟ ᱡᱟᱣᱜᱮ ᱟᱸᱡᱚᱢ ᱯᱮ ᱟᱨ ᱯᱟᱲᱦᱟᱣ ᱯᱮ ᱟᱨ ᱠᱷᱚᱡᱽ ᱡᱚᱝ ᱟᱱᱛᱮ ᱤᱥᱚᱨ ᱴᱷᱮᱱ ᱛᱟᱦᱮᱱ ᱯᱮ ᱡᱟᱣᱜᱮ, ᱟᱨ ᱤᱱᱟᱹᱜ ᱜᱮ ᱟᱯᱮ ᱡᱤᱣᱤ ᱨᱮᱯᱮ ᱦᱟᱨᱟ ᱨᱟᱠᱟᱵᱚᱜ ᱠᱟᱱᱟ ᱟᱨ ᱯᱮ ᱠᱮᱴᱮᱡᱚᱜ ᱠᱟᱱᱟ ᱵᱤᱥᱣᱟᱹᱥ ᱨᱮ, ᱟᱨ ᱯᱨᱚᱵᱷᱩ ᱯᱮ ᱢᱚᱦᱤᱢᱟ ᱯᱮ ᱮᱢ ᱫᱟᱲᱮᱭᱟᱭᱟ᱾ ᱥᱚᱢᱚᱭ ᱟᱞᱚᱯᱮ ᱱᱚᱥᱴᱚᱭᱟ, ᱥᱚᱢᱚᱭ ᱯᱟᱨᱚᱢ ᱪᱟᱞᱟᱜ ᱠᱟᱱᱟ ᱵᱚᱭᱦᱟ ᱠᱚ, ᱥᱚᱢᱚᱭ ᱫᱚ ᱵᱟᱭ ᱛᱟᱺᱜᱤᱭᱟ᱾ ᱱᱤᱭᱟᱹ ᱠᱟᱱ ᱜᱮ ᱥᱚᱢᱚᱭ ᱯᱨᱚᱵᱷᱩ ᱡᱤᱥᱩ ᱢᱟᱹᱥᱤ ᱴᱷᱮᱱ ᱥᱩᱨᱩᱜ ᱞᱟᱹᱜᱤᱫ ᱛᱮ, ᱟᱨ ᱩᱱᱤᱭᱟᱜ ᱠᱟᱛᱷᱟ ᱠᱚ ᱵᱚᱱ ᱟᱸᱡᱚᱢ ᱟᱨ ᱵᱚᱱ ᱟᱯᱱᱟᱨ ᱟᱨ ᱵᱚᱱ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱟᱭᱢᱟ ᱦᱚᱲ ᱠᱚ ᱟᱸᱡᱚᱢᱟ, ᱢᱤᱫᱴᱮᱱ ᱞᱩᱛᱩᱨ ᱛᱮᱠᱚ ᱟᱸᱡᱚᱢᱟ ᱟᱨ ᱢᱤᱫᱴᱮᱱ ᱞᱩᱛᱩᱨ ᱛᱮᱠᱚ ᱩᱰᱩᱠ ᱜᱤᱰᱤᱭᱮᱫᱟ᱾ ᱢᱮᱱᱠᱷᱟᱱ ᱚᱱᱠᱟ ᱫᱚ ᱵᱟᱝ, ᱟᱸᱡᱚᱢ ᱵᱚᱱ ᱞᱩᱛᱩᱨ ᱛᱮ ᱟᱵᱚ ᱚᱱᱛᱚᱨ ᱵᱚᱱ ᱟᱹᱜᱩᱭᱟ, ᱟᱨ ᱱᱚᱣᱟ ᱠᱟᱛᱷᱟ ᱪᱮᱫ ᱮ ᱢᱮᱱᱫᱟ, ᱤᱥᱚᱨᱟᱜ ᱠᱟᱛᱷᱟ, ᱡᱤᱣᱮᱫ ᱠᱟᱛᱷᱟ, ᱱᱚᱣᱟ ᱵᱚᱱ ᱦᱩᱫᱤᱥ ᱢᱟᱵᱚᱱ ᱡᱟᱣᱜᱮ᱾ ᱥᱚ ᱟᱹᱰᱤ ᱥᱟᱨᱦᱟᱣ᱾ ᱛᱚ ᱚᱱᱟ ᱠᱟᱛᱷᱟ ᱯᱮ ᱟᱸᱡᱚᱢ ᱠᱮᱫ ᱠᱟᱨᱚᱱ ᱛᱮ ᱤᱥᱚᱨ ᱟᱯᱮ ᱵᱷᱳᱨ ᱟᱯᱮᱭᱟ᱾ ᱟᱨᱦᱚᱸ ᱱᱚᱝᱠᱟ ᱜᱮ ᱢᱚᱡᱽ ᱢᱚᱡᱽ ᱠᱟᱛᱷᱟ ᱚᱱᱛᱮ ᱱᱮᱠᱥᱴ ᱵᱷᱤᱰᱤᱭᱳ ᱨᱤᱧ ᱦᱤᱡᱩᱜ ᱠᱟᱱᱟ ᱱᱟᱦᱟᱜ᱾ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱯᱨᱚᱵᱷᱩ ᱟᱯᱮ ᱵᱷᱳᱨ ᱟᱯᱮ᱾